ᱡᱚᱛᱚ ᱠᱚ ᱡᱚᱦᱟᱨ, ᱤᱧ ᱫᱚ ᱨᱩᱵᱮᱱ ᱢᱟᱨᱟᱱᱰᱤ᱾ ᱟᱨ ᱛᱤᱦᱤᱧ ᱫᱚ ᱤᱧ ᱫᱚ ᱱᱚᱣᱟ ᱜᱟᱝᱜᱟ ᱜᱟᱰᱟ ᱵᱷᱤᱡᱤᱴ ᱤᱧ ᱦᱮᱡ ᱟᱠᱟᱱᱟ᱾ ᱟᱨ ᱱᱚᱰᱮ ᱦᱮᱡ ᱠᱟᱛᱮᱫ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ, ᱪᱮᱫᱟᱜ ᱡᱮ ᱱᱚᱣᱟ ᱡᱟᱭᱜᱟ ᱫᱚ ᱯᱨᱚᱛᱷᱚᱢᱤᱧ ᱦᱤᱡᱩᱜ ᱠᱟᱱᱟ, ᱱᱚᱣᱟ ᱵᱟᱱᱫᱟᱨᱜᱟᱦ ᱱᱟᱣᱟ ᱠᱚ ᱵᱮᱱᱟᱣ ᱠᱟᱫᱟ᱾ ᱟᱨ ᱱᱚᱜᱼᱚᱭ ᱢᱤᱫᱴᱮᱱ ᱱᱚᱣᱟ ᱦᱚᱸ ᱡᱟᱦᱟᱡᱽ ᱠᱟᱱᱟ᱾ ᱟᱨᱦᱚᱸ ᱯᱮ ᱧᱮᱞᱟ, ᱱᱚᱜᱼᱚᱭ ᱟᱨᱦᱚᱸ ᱱᱚᱜᱼᱚᱭ ᱞᱟᱛᱟᱨ ᱨᱮ ᱢᱤᱫᱴᱮᱱ ᱡᱟᱦᱟᱡᱽ ᱠᱟᱱᱟ᱾ ᱱᱚᱣᱟ ᱨᱮᱦᱚᱸ ᱢᱚᱴᱟᱢᱩᱴᱤ ᱵᱚᱞᱮ 25ᱴᱤ ᱴᱨᱟᱠ, ᱞᱳᱰ ᱴᱨᱟᱠ ᱞᱟᱫᱮᱜ ᱠᱟᱱᱟ᱾ ᱟᱨ ᱱᱚᱣᱟ ᱨᱮᱦᱚᱸ 25 ᱠᱷᱚᱱ ᱵᱟᱹᱲᱛᱤ ᱴᱨᱟᱠ ᱞᱳᱰ ᱟᱜ ᱞᱟᱫᱮᱜ ᱠᱟᱱᱟ᱾ ᱟᱨ ᱤᱱᱟᱹ ᱠᱟᱛᱮ ᱱᱚᱰᱮ ᱟᱭᱢᱟ ᱰᱷᱮᱨ ᱡᱟᱦᱟᱡᱽ ᱠᱚ ᱧᱮᱞᱚᱜ ᱠᱟᱱᱟ᱾ ᱟᱨ ᱟᱹᱰᱤ ᱨᱟᱹᱥᱠᱟᱹ, ᱟᱹᱰᱤ ᱡᱩᱰᱟᱹᱥ ᱟᱹᱭᱠᱟᱹᱜ ᱠᱟᱱᱟ᱾ ᱱᱚᱰᱮ ᱡᱟᱦᱟᱡᱽ ᱟᱨ ᱡᱟᱦᱟᱡᱽ ᱨᱮᱱᱟᱜ ᱟᱰᱰᱟ, ᱪᱮᱫ ᱞᱮᱠᱟ ᱵᱟᱥ ᱟᱰᱰᱟ, ᱟᱨ ᱱᱚᱝᱠᱟ ᱜᱮ ᱱᱚᱰᱮ ᱡᱟᱦᱟᱡᱽ ᱨᱮᱱᱟᱜ ᱟᱰᱰᱟ ᱢᱮᱱᱟᱜᱼᱟ᱾ ᱟᱨ ᱱᱚᱝᱠᱟ ᱫᱚ ᱤᱧᱟᱹᱜ ᱚᱱᱩᱵᱷᱚᱵ ᱨᱮ ᱯᱟᱹᱦᱤᱞ ᱵᱟᱨ ᱠᱟᱱᱟ᱾ ᱟᱨ ᱚᱱᱟᱛᱮ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ᱾ ᱟᱨ ᱤᱱᱟᱹ ᱠᱟᱛᱮ ᱵᱚᱱ ᱧᱮᱞ ᱫᱟᱲᱮᱭᱟᱜᱼᱟ, ᱦᱟᱱᱮ ᱞᱟᱦᱟ ᱥᱮᱫ, ᱞᱟᱦᱟ ᱥᱮᱫ ᱵᱚᱱ ᱧᱮᱞ ᱫᱟᱲᱮᱭᱟᱜᱼᱟ᱾ ᱚᱱᱟ ᱞᱟᱦᱟ ᱥᱮᱫ ᱫᱚ ᱚᱱᱟ ᱵᱟᱱᱫᱟᱨᱜᱟᱦ ᱨᱮᱱᱟᱜ ᱤᱭᱟᱹ ᱠᱟᱱᱟ, ᱵᱮᱱᱟᱜ ᱠᱟᱱᱟ, ᱟᱨ ᱵᱮᱱᱟᱣ ᱦᱩᱭᱩᱜ ᱠᱟᱱᱟ᱾ ᱟᱨ ᱚᱸᱰᱮ ᱜᱮ ᱦᱟᱸᱜ ᱢᱟᱨᱟᱝ ᱢᱟᱨᱟᱝ ᱤᱭᱟᱹ ᱠᱚ, ᱱᱚᱰᱮ ᱫᱷᱤᱨᱤ ᱞᱳᱰᱚᱜᱼᱟ᱾ ᱟᱨ ᱠᱳᱞᱠᱟᱛᱟ, ᱟᱭᱢᱟ ᱟᱭᱢᱟ ᱡᱟᱭᱜᱟ ᱨᱮ ᱱᱚᱰᱮ ᱠᱷᱚᱡ ᱵᱤᱡᱽᱱᱮᱥ ᱦᱩᱭᱩᱜᱼᱟ, ᱥᱮ ᱦᱚᱲ ᱦᱚᱸᱠᱚ ᱪᱟᱞᱟᱜ ᱦᱤᱡᱩᱜᱼᱟ᱾ ᱚᱱᱠᱟᱱᱟᱜ ᱦᱚᱨ ᱵᱮᱱᱟᱣᱮᱫ ᱠᱟᱱᱟ, ᱚᱱᱠᱟᱱᱟᱜ ᱵᱟᱱᱫᱟᱨᱜᱟᱦ ᱮ ᱵᱮᱱᱟᱣ ᱠᱟᱫᱟ ᱱᱚᱣᱟ ᱡᱷᱟᱲᱠᱷᱚᱸᱰ ᱥᱚᱨᱠᱟᱨ᱾ ᱟᱹᱰᱤ ᱢᱚᱡᱽ ᱮ ᱠᱟᱹᱢᱤᱭᱮᱫ ᱠᱟᱱᱟ᱾ ᱟᱨ ᱤᱱᱟᱹ ᱠᱟᱛᱮ ᱟᱭᱢᱟ ᱞᱮᱠᱟᱱᱟᱜ ᱠᱟᱹᱴᱤᱡ ᱠᱟᱹᱴᱤᱡ ᱞᱟᱹᱣᱠᱟᱹ ᱦᱚᱸ ᱢᱮᱱᱟᱜᱼᱟ, ᱚᱠᱟᱴᱟᱜ ᱫᱚ ᱞᱟᱹᱣᱠᱟᱹ ᱫᱚ ᱦᱩᱰᱤᱧ ᱦᱩᱰᱤᱧ ᱢᱟᱹᱞᱤᱠ ᱠᱚ, ᱟᱨ ᱱᱚᱸᱰᱮ ᱠᱷᱚᱡ ᱫᱷᱤᱨᱤ ᱠᱚ ᱟᱹᱠᱷᱨᱤᱧᱮᱫ ᱠᱟᱱᱟ ᱟᱨ ᱫᱷᱤᱨᱤ ᱠᱚ ᱤᱫᱤᱭᱮᱫ ᱠᱟᱱᱟ ᱵᱤᱦᱟᱨ, ᱠᱟᱴᱤᱦᱟᱨ, ᱱᱟᱛᱮ ᱢᱚᱦᱟᱨᱟᱡᱽᱯᱩᱨ, ᱟᱭᱢᱟ ᱟᱭᱢᱟ ᱡᱟᱭᱜᱟ ᱨᱮ᱾ ᱟᱨ ᱵᱚᱱ ᱧᱮᱞ ᱫᱟᱲᱮᱭᱟᱜ ᱠᱟᱱᱟ ᱦᱟᱱᱮ ᱟᱨᱦᱚᱸ ᱢᱤᱫᱴᱮᱡ ᱟᱹᱰᱤ ᱢᱟᱨᱟᱝ ᱢᱤᱫᱴᱮᱡ ᱚᱱᱟ ᱫᱟᱜ ᱡᱟᱦᱟᱡᱽ ᱠᱟᱱᱟ᱾ ᱟᱨ ᱚᱱᱟ ᱫᱟᱜ ᱡᱟᱦᱟᱡᱽ ᱨᱮᱫᱚ ᱢᱚᱴᱟᱢᱩᱴᱤ 400-500 ᱚᱸᱰᱮ ᱚᱱᱟ ᱨᱮ ᱦᱚᱲ ᱠᱚ ᱫᱮᱡᱚᱜ ᱠᱟᱱᱟ᱾ ᱵᱟᱭᱤᱠ, ᱵᱳᱞᱮᱨᱳ, ᱠᱟᱨ, ᱥᱮ ᱟᱭᱢᱟ ᱠᱤᱪᱷᱩ ᱚᱱᱠᱟ ᱞᱟᱫᱮᱜ ᱠᱟᱱᱟ, ᱚᱠᱚᱭ ᱫᱚ ᱦᱚᱲ ᱥᱚᱸᱜᱮ ᱠᱚ ᱪᱟᱞᱟᱜ ᱠᱟᱱᱟ᱾ ᱟᱨ ᱟᱹᱰᱤ ᱢᱚᱡᱽ, ᱟᱹᱰᱤ ᱦᱟᱦᱟᱲᱟ, ᱟᱹᱰᱤ ᱱᱟᱯᱟᱭ, ᱟᱹᱰᱤ ᱥᱟᱨᱦᱟᱣ ᱛᱮᱦᱮᱧᱟᱜ ᱱᱚᱣᱟ ᱴᱷᱮᱱ ᱤᱧ ᱦᱮᱡ ᱮᱱ᱾ ᱟᱨ ᱯᱟᱥᱴᱚᱨ ᱜᱩᱞᱩ, ᱟᱨ ᱩᱱᱤ ᱟᱭᱢᱟ ᱥᱟᱨᱦᱟᱣ ᱤᱧ ᱮᱢᱟᱭ ᱠᱟᱱᱟ, ᱪᱮᱫᱟᱜ ᱡᱮ ᱱᱚᱣᱟ ᱡᱟᱭᱜᱟ ᱨᱮ ᱩᱱᱤ ᱦᱚᱛᱮ ᱛᱮᱧ ᱦᱮᱡ ᱮᱱᱟ᱾ ᱟᱨ ᱟᱹᱰᱤ ᱢᱚᱡᱽ ᱮ ᱮᱱᱡᱚᱭ ᱦᱚᱪᱚ ᱠᱤᱫᱤᱧᱟ᱾ ᱟᱨ ᱛᱮᱦᱮᱧ ᱵᱚᱞᱮ ᱤᱧ ᱦᱚᱛᱮ ᱫᱚ ᱡᱮᱢᱚᱱ ᱵᱟᱹᱧ ᱨᱟᱹᱥᱠᱟᱹ, ᱟᱯᱮ ᱥᱟᱱᱟᱢ ᱠᱚᱦᱚᱸ ᱯᱮ ᱨᱟᱹᱥᱠᱟᱹ᱾ ᱢᱟ ᱛᱚᱵᱮ ᱡᱚᱛᱚ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾